ᱟᱭᱳ ᱦᱚᱲ ᱫᱚ ᱩᱱᱤᱭᱟᱜ ᱩᱢᱮᱨ ᱟᱨ ᱵᱟᱵᱟ ᱦᱚᱲ ᱫᱚ ᱩᱱᱤᱭᱟᱜ ᱤᱱᱠᱟᱢ ᱵᱟᱝ ᱠᱩᱞᱤ ᱫᱚᱨᱠᱟᱨ᱾ ᱥᱮᱞᱟᱨᱤ ᱪᱟᱠᱠᱚᱨ ᱨᱮ ᱢᱤᱫᱴᱮᱱ ᱦᱚᱲᱟᱜ ᱯᱩᱨᱟᱹ ᱡᱤᱵᱚᱱ ᱪᱟᱞᱟᱣ ᱩᱛᱟᱹᱨᱚᱜ ᱠᱟᱱ ᱛᱟᱭᱟ᱾ ᱢᱮᱱ ᱛᱟᱦᱮᱱ ᱠᱚ, ᱯᱚᱭᱥᱟ ᱞᱟᱹᱜᱤᱫ ᱟᱞᱮ ᱞᱮᱠᱟᱱ ᱨᱮᱸᱜᱮᱡ ᱦᱚᱲ ᱟᱹᱰᱤ ᱡᱟᱞᱟ ᱨᱮ ᱢᱮᱱᱟᱜ ᱞᱮᱭᱟ᱾ ᱡᱚᱦᱟᱨ ᱜᱮ ᱜᱟᱛᱮ ᱠᱚ, ᱤᱧ ᱜᱮ ᱥᱤᱵ ᱯᱨᱚᱠᱟᱥ ᱦᱮᱢᱵᱨᱚᱢ, ᱟᱨ ᱛᱮᱦᱮᱧ ᱤᱧ ᱠᱟᱛᱷᱟᱭᱟ ᱟᱹᱰᱤ ᱤᱢᱯᱚᱨᱴᱮᱱᱴ ᱢᱩᱫᱽᱫᱟ ᱨᱮ᱾ ᱥᱤᱫᱷᱟᱹ ᱥᱤᱫᱷᱟᱹᱧ ᱜᱟᱞᱢᱟᱨᱟᱣᱟ ᱯᱚᱭᱥᱟ ᱞᱟᱹᱜᱤᱫ᱾ ᱯᱮᱭᱟ ᱡᱤᱱᱤᱥ ᱟᱵᱚ ᱜᱟᱞᱟᱛ ᱯᱷᱮᱢᱤ ᱛᱮ ᱯᱚᱭᱥᱟ ᱥᱟᱶ ᱠᱚ ᱛᱩᱞᱟᱹ ᱡᱚᱠᱷᱟᱭ ᱛᱟᱦᱮᱱᱟ᱾ ᱯᱟᱹᱦᱤᱞ ᱡᱤᱱᱤᱥ, ᱟᱢ ᱢᱮᱦᱱᱚᱛ ᱠᱟᱛᱮ ᱯᱚᱭᱥᱟᱢ ᱠᱟᱢᱟᱣ ᱫᱟᱲᱮᱭᱟᱜᱼᱟ᱾ ᱫᱚᱥᱟᱨ ᱡᱤᱱᱤᱥ, ᱟᱢ ᱮᱡᱩᱠᱮᱥᱚᱱ ᱛᱮ ᱯᱚᱭᱥᱟᱢ ᱵᱮᱱᱟᱣ ᱫᱟᱲᱮᱭᱟᱜᱼᱟ᱾ ᱛᱮᱥᱟᱨ ᱡᱤᱱᱤᱥ, ᱢᱚᱡᱽ ᱱᱩᱠᱨᱤ ᱟᱢ ᱯᱚᱭᱥᱟ ᱨᱮᱭᱟᱜ ᱠᱚᱥᱴᱚᱭ ᱚᱪᱚᱜ ᱛᱟᱢᱟᱭ᱾ ᱛᱚ ᱫᱮᱞᱟ ᱵᱚᱱ ᱱᱤᱭᱟᱹ ᱢᱤᱫᱴᱮᱱ ᱠᱟᱛᱮ ᱵᱚᱱ ᱜᱟᱞᱢᱟᱨᱟᱣᱟ, ᱪᱮᱫᱟᱜ ᱥᱮ ᱠᱟᱹᱲᱤ ᱢᱮᱦᱱᱚᱛ ᱨᱮᱭᱟᱜ ᱯᱨᱚᱵᱞᱮᱢ ᱵᱟᱭ ᱥᱚᱞᱵᱷ ᱫᱟᱲᱮᱭᱟᱜᱼᱟ᱾ ᱱᱤᱭᱟᱹ ᱫᱩᱱᱤᱭᱟᱹ ᱟᱭᱢᱟ ᱚᱱᱠᱟ ᱢᱮᱦᱱᱚᱛᱤ ᱦᱚᱲ ᱛᱮ ᱯᱮᱨᱮᱡ ᱪᱟᱵᱟᱣ ᱟᱠᱟᱱᱟ, ᱡᱟᱦᱟᱸ ᱫᱚ ᱩᱱᱠᱩ ᱴᱷᱮᱱ ᱯᱚᱭᱥᱟ ᱜᱮ ᱵᱟᱹᱱᱩᱜᱼᱟ᱾ ᱯᱚᱭᱥᱟ ᱠᱚ ᱠᱟᱢᱟᱣᱮᱫ ᱠᱟᱱ ᱜᱮᱭᱟ, ᱮᱱᱛᱮ ᱨᱮᱦᱚᱸ ᱩᱱᱠᱩ ᱦᱚᱲ ᱠᱟᱨᱡᱟ ᱨᱮᱜᱮ ᱠᱚ ᱛᱟᱦᱮᱱ ᱛᱟᱦᱮᱱ᱾ ᱫᱚᱥᱟᱨ ᱜᱟᱞᱟᱛ ᱯᱷᱮᱢᱤ, ᱱᱤᱭᱟᱹ ᱢᱚᱡᱽ ᱮᱡᱩᱠᱮᱥᱚᱱ ᱯᱚᱭᱥᱟ ᱨᱮᱭᱟᱜ ᱥᱚᱢᱚᱥᱭᱟᱭ ᱚᱪᱚᱜ ᱫᱟᱲᱮᱭᱟᱜᱼᱟ, ᱮᱱᱛᱮ ᱨᱮᱦᱚᱸ ᱯᱩᱨᱟᱹ ᱫᱩᱱᱤᱭᱟᱹ ᱥᱤᱪᱪᱷᱤᱛ ᱢᱮᱱᱟᱜ ᱠᱚᱣᱟ, ᱢᱮᱱᱠᱷᱟᱱ ᱨᱮᱸᱜᱮᱡ ᱦᱚᱲ ᱛᱮ ᱯᱮᱨᱮᱡ ᱪᱟᱵᱟᱣ ᱟᱠᱟᱱᱟ᱾ ᱮᱠᱟᱞ ᱜᱮ ᱱᱩᱠᱨᱤ ᱛᱮᱫᱚ ᱯᱚᱭᱥᱟ ᱨᱮᱭᱟᱜ ᱥᱚᱢᱚᱥᱭᱟ ᱵᱟᱭ ᱚᱪᱚᱜ ᱫᱟᱲᱮᱭᱟᱜᱼᱟ, ᱪᱮᱫᱟᱜ ᱥᱮ ᱯᱩᱨᱟᱹ ᱫᱩᱱᱤᱭᱟᱹ ᱨᱮᱱ ᱠᱟᱨᱳᱲᱚ ᱦᱚᱲ ᱠᱚ ᱠᱟᱢᱟᱣᱮᱫ ᱠᱟᱱ ᱜᱮᱭᱟ ᱯᱚᱭᱥᱟ, ᱢᱮᱱᱠᱷᱟᱱ ᱩᱱᱠᱩ ᱟᱠᱚ ᱡᱤᱣᱮᱫ ᱛᱟᱦᱮᱱ ᱵᱷᱳᱨ ᱞᱮᱠᱟ ᱜᱮ ᱯᱚᱭᱥᱟ ᱠᱚ ᱠᱟᱢᱟᱣ ᱮᱫᱟ, ᱟᱠᱚᱣᱟᱜ ᱞᱟᱭᱵᱤᱞᱤᱴᱤᱡᱽ ᱫᱚ ᱵᱟᱠᱚ ᱢᱮᱱᱴᱮᱱ ᱫᱟᱲᱮᱭᱟᱜ ᱠᱟᱱᱟ᱾ ᱚᱱᱟ ᱪᱮᱫ ᱚᱱᱠᱟᱱ ᱡᱤᱱᱤᱥ ᱠᱟᱱᱟ ᱡᱟᱦᱟᱸ ᱫᱚ ᱯᱚᱭᱥᱟ ᱨᱮᱭᱟᱜ ᱥᱚᱢᱚᱥᱭᱟᱭ ᱚᱪᱚᱜ ᱫᱟᱲᱮᱭᱟᱜᱼᱟᱭ? ᱟᱸᱡᱚᱢ ᱥᱟᱱᱟᱭᱮᱫ ᱢᱮᱭᱟ? ᱤᱧ ᱟᱢᱤᱧ ᱞᱟᱹᱭ ᱟᱢᱟ ᱯᱚᱭᱥᱟ ᱨᱮᱭᱟᱜ ᱥᱚᱢᱚᱥᱭᱟ, ᱯᱚᱭᱥᱟ ᱨᱮᱭᱟᱜ ᱯᱷᱟᱭᱱᱟᱱᱥᱤᱭᱟᱞ ᱮᱡᱩᱠᱮᱥᱚᱱ᱾ ᱱᱤᱭᱟᱹ ᱵᱷᱤᱰᱤᱭᱳ ᱢᱩᱪᱟᱹᱫ ᱫᱷᱟᱹᱵᱤᱡ ᱢᱚᱡᱽ ᱛᱮ ᱧᱮᱞ ᱢᱮ᱾ ᱜᱟᱛᱮ ᱠᱚ, ᱱᱤᱭᱟᱹ ᱵᱷᱤᱰᱤᱭᱳ ᱡᱩᱫᱤ ᱢᱚᱡᱽ ᱛᱮᱢ ᱧᱮᱞ ᱠᱮᱫᱟ, ᱛᱚ ᱟᱢᱟᱜ ᱯᱚᱭᱥᱟ ᱨᱮᱭᱟᱜ ᱛᱟᱺᱜᱤ ᱥᱮ ᱯᱚᱭᱥᱟ ᱨᱮᱭᱟᱜ ᱫᱤᱠᱠᱟᱛ ᱮᱠᱫᱚᱢ ᱪᱟᱵᱟ ᱩᱛᱟᱹᱨᱚᱜ ᱛᱟᱢᱟ᱾ ᱯᱚᱭᱥᱟ ᱜᱟᱞᱟᱛ ᱡᱤᱱᱤᱥ ᱠᱟᱱᱟ ᱥᱮ ᱯᱚᱭᱥᱟ ᱦᱮᱡ ᱞᱮᱱ ᱠᱷᱟᱡ ᱜᱟᱞᱟᱛ ᱟᱫᱚᱛ ᱵᱮᱱᱟᱜ ᱛᱟᱦᱮᱱᱟ, ᱵᱟᱹᱲᱤᱡ ᱟᱫᱚᱛ ᱵᱮᱱᱟᱜ ᱛᱟᱦᱮᱱᱟ, ᱥᱮ ᱯᱚᱭᱥᱟ ᱥᱟᱱᱟᱢ ᱚᱱᱠᱟᱱᱟᱜ ᱵᱟᱹᱲᱤᱡ ᱡᱤᱱᱤᱥ ᱨᱮᱭᱟᱜ ᱨᱮᱦᱮᱫ ᱠᱟᱱᱟ? ᱱᱤᱭᱟᱹ ᱥᱟᱣᱟᱞ ᱟᱹᱰᱤ ᱫᱤᱱ ᱠᱷᱚᱡ ᱨᱟᱠᱟᱵ ᱦᱮᱡ ᱟᱠᱟᱱᱟ᱾ ᱵᱟᱲᱟᱭᱟᱢ ᱪᱮᱫᱟᱜ? ᱟᱵᱚᱣᱟᱜ ᱥᱟᱱᱟᱢ ᱠᱷᱚᱡ ᱞᱟᱹᱴᱩ ᱯᱷᱟᱭᱱᱟᱱᱥᱤᱭᱟᱞ ᱮᱡᱩᱠᱮᱥᱚᱱ ᱥᱤᱥᱴᱮᱢ ᱪᱮᱫ ᱠᱟᱱᱟ? ᱚᱱᱟ ᱫᱚ ᱥᱠᱩᱞ, ᱠᱚᱞᱮᱡᱽ᱾ ᱯᱷᱟᱭᱱᱟᱱᱥᱤᱭᱟᱞ ᱮᱡᱩᱠᱮᱥᱚᱱ ᱵᱟᱨᱮ ᱨᱮᱫᱚ ᱪᱮᱫ ᱦᱚᱸ ᱵᱟᱠᱚ ᱞᱟᱹᱭ ᱵᱚᱱ ᱛᱟᱦᱮᱱᱟ᱾ ᱚᱸᱰᱮ ᱫᱚ ᱠᱷᱟᱹᱞᱤ ᱵᱟᱵᱟᱡᱤ ᱠᱟ ᱴᱷᱩᱞᱞᱩ ᱦᱩᱭᱩᱜ ᱠᱟᱱᱟ᱾ ᱡᱤᱵᱚᱱ ᱨᱮ ᱥᱟᱱᱟᱢ ᱠᱷᱚᱡ ᱤᱢᱯᱚᱨᱴᱮᱱᱴ ᱡᱤᱱᱤᱥ ᱯᱚᱭᱥᱟ ᱵᱟᱨᱮ ᱨᱮᱫᱚ ᱥᱠᱩᱞ ᱨᱮᱦᱚᱸ ᱵᱟᱠᱚ ᱠᱟᱛᱷᱟᱭ ᱛᱟᱦᱮᱱ᱾ ᱟᱢ ᱞᱟᱹᱭ ᱢᱮ, ᱟᱢᱟᱜ ᱥᱠᱩᱞ ᱨᱮ ᱛᱤᱥᱚᱜ ᱯᱚᱭᱥᱟ ᱵᱟᱨᱮ ᱨᱮᱠᱚ ᱜᱟᱞᱢᱟᱨᱟᱣ ᱟᱠᱟᱫ ᱢᱮᱭᱟ? ᱚᱠᱚᱭᱴᱟᱜ ᱢᱟᱦᱟᱥᱚᱭ ᱯᱚᱭᱥᱟ ᱯᱷᱟᱭᱱᱟᱱᱥᱤᱭᱟᱞ ᱮᱡᱩᱠᱮᱥᱚᱱ ᱞᱟᱹᱭ ᱞᱟᱹᱜᱤᱫ ᱦᱮᱡ ᱟᱠᱟᱱᱟᱭ? ᱥᱮ ᱛᱤᱱᱟᱹᱜ ᱠᱞᱟᱥ ᱨᱮᱠᱚ ᱯᱟᱲᱦᱟᱣ ᱟᱠᱟᱫ ᱢᱮᱭᱟ ᱯᱷᱟᱭᱱᱟᱱᱥᱤᱭᱟᱞ ᱮᱡᱩᱠᱮᱥᱚᱱ? ᱱᱤᱭᱟᱹ ᱟᱹᱰᱤ ᱞᱟᱡᱟᱯᱟᱲᱟ ᱨᱮᱭᱟᱜ ᱠᱟᱛᱷᱟ ᱠᱟᱱᱟ, ᱪᱮᱫᱟᱜ ᱥᱮ ᱟᱵᱚ ᱡᱤᱵᱚᱱ ᱨᱮ ᱥᱟᱱᱟᱢ ᱠᱷᱚᱱ ᱡᱟᱹᱨᱩᱨᱤ ᱡᱤᱱᱤᱥ ᱯᱚᱭᱥᱟ ᱨᱮᱭᱟᱜ ᱱᱚᱞᱮᱡᱽ ᱥᱟᱹᱦᱤ ᱩᱢᱮᱨ ᱨᱮ ᱵᱟᱠᱚ ᱪᱮᱫ ᱟᱵᱚᱱ ᱠᱟᱱᱟ᱾ ᱡᱟᱦᱟᱸ ᱠᱟᱛᱷᱟ ᱟᱢᱮᱢ ᱪᱮᱫᱟ, ᱚᱱᱟ ᱥᱟᱱᱟᱢ ᱡᱤᱵᱚᱱ ᱵᱷᱳᱨ ᱮᱢ ᱫᱤᱥᱟᱹ ᱫᱚᱦᱚᱭᱟ᱾ ᱧᱮᱞ ᱢᱮ ᱵᱚᱭᱦᱟ, ᱟᱢ ᱠᱤᱥᱟᱹᱬ ᱢᱮᱱᱟᱢ ᱪᱟᱦᱮ ᱨᱮᱸᱜᱮᱡ ᱢᱮᱱᱟᱢ, ᱯᱷᱤᱭᱩᱪᱟᱨ ᱨᱮ ᱯᱚᱭᱥᱟ ᱚᱱᱠᱟ ᱜᱮ ᱫᱚᱨᱠᱟᱨ ᱵᱚᱱᱟ, ᱡᱟᱦᱟᱸ ᱫᱚ ᱟᱵᱚ ᱥᱟᱦᱮᱸᱫ ᱞᱟᱹᱜᱤᱫ ᱚᱠᱥᱤᱡᱮᱱ ᱫᱚᱨᱠᱟᱨ ᱵᱚᱱ ᱠᱟᱱᱟ᱾ ᱢᱮᱱᱠᱷᱟᱱ ᱱᱤᱭᱟᱹ ᱥᱟᱱᱟᱢ ᱦᱚᱲ ᱠᱚ ᱦᱩᱫᱤᱥ ᱛᱟᱦᱮᱱᱟ ᱠᱤ ᱫᱷᱚᱱ ᱫᱚᱞᱚᱛ, ᱴᱟᱠᱟ ᱯᱚᱭᱥᱟ ᱡᱟᱹᱥᱛᱤ ᱫᱚ ᱵᱟᱝ ᱦᱩᱭᱩᱜ ᱛᱟᱦᱮᱱ ᱥᱮ ᱵᱟᱝ ᱛᱟᱦᱮᱱ ᱛᱟᱦᱮᱱ, ᱟᱨ ᱦᱩᱭᱩᱜ ᱠᱷᱟᱡ ᱵᱩᱡᱷᱟᱹᱣ ᱢᱮ ᱠᱤ ᱱᱩᱭᱟᱜ ᱫᱚ ᱡᱟᱹᱨᱩᱲ ᱫᱩ ᱱᱚᱢᱵᱚᱨ ᱫᱷᱟᱱᱫᱟ ᱢᱮᱱᱟᱜ ᱛᱟᱭᱟ ᱥᱮ ᱠᱟᱞᱟ ᱫᱷᱟᱱᱫᱟ ᱢᱮᱱᱟᱜ ᱛᱟᱭᱟ, ᱛᱚᱵᱮ ᱟᱹᱱᱤᱡ ᱜᱮ ᱱᱩᱱᱟᱹᱜ ᱫᱷᱚᱱ ᱫᱚᱞᱚᱛ ᱥᱮ ᱴᱟᱠᱟ ᱯᱚᱭᱥᱟ ᱫᱚ ᱢᱮᱱᱟᱜ ᱛᱟᱭᱟ᱾ ᱚᱱᱟ ᱛᱮᱜᱮ ᱛᱚ ᱢᱟᱦᱜᱟ ᱜᱟᱹᱰᱤ ᱨᱮ ᱫᱮᱡᱚᱜ ᱠᱟᱱᱟ ᱥᱮ 5 ᱥᱴᱟᱨ ᱦᱳᱴᱮᱞ ᱨᱮ ᱫᱟᱠᱟᱭ ᱡᱚᱢ ᱫᱟᱭ, ᱪᱮᱫᱟᱜ ᱥᱮ ᱡᱟᱹᱨᱩᱲ ᱱᱩᱭᱟᱜ ᱫᱩ ᱱᱚᱢᱵᱚᱨ ᱫᱷᱟᱱᱫᱟ ᱮᱠᱫᱚᱢ ᱢᱮᱱᱟᱜ ᱛᱟᱭ ᱜᱮᱭᱟ᱾ ᱚᱠᱚᱭ ᱦᱚᱸ ᱱᱩᱱᱟᱹᱜ ᱢᱮᱦᱱᱚᱛ ᱠᱟᱛᱮ ᱫᱚ ᱵᱟᱝ ᱦᱩᱭ ᱠᱟᱱ ᱛᱟᱠᱚᱣᱟ ᱥᱮ ᱢᱟᱦᱜᱟ ᱜᱟᱹᱰᱤ ᱵᱟᱠᱚ ᱦᱟᱛᱟᱣ ᱫᱟᱲᱮ ᱠᱟᱣᱫᱟ ᱥᱮ ᱱᱩᱱᱟᱹᱜ ᱵᱟᱠᱚ ᱠᱟᱢᱟᱣ ᱫᱟᱲᱮ ᱠᱟᱣᱫᱟ᱾ ᱢᱤᱫᱴᱮᱱ ᱯᱷᱨᱮᱱᱰ ᱮ ᱢᱮᱛᱟᱣᱫᱤᱧ ᱛᱟᱦᱮᱱᱟ, "ᱥᱤᱣᱡᱤ, ᱟᱢᱟᱜ ᱠᱟᱛᱷᱟ ᱟᱹᱰᱤ ᱢᱚᱡᱽ ᱜᱮᱛᱟᱢᱟ, ᱟᱹᱰᱤ ᱱᱟᱯᱟᱭ ᱜᱮᱛᱟᱢᱟ, ᱢᱮᱱᱠᱷᱟᱱ ᱯᱚᱭᱥᱟ ᱠᱟᱢᱟᱣ ᱟᱹᱰᱤ ᱢᱩᱥᱠᱤᱞ ᱜᱮᱭᱟ᱾" ᱤᱧᱤᱧ ᱢᱮᱛᱟᱣᱫᱮᱭᱟ ᱩᱱᱤ, "ᱨᱮᱸᱜᱮᱡ ᱛᱟᱦᱮᱱ ᱦᱚᱸ ᱟᱥᱟᱱ ᱜᱮᱭᱟ ᱥᱮ ᱪᱮᱫ? ᱯᱚᱭᱥᱟ ᱣᱟᱞᱟ ᱦᱚᱲ ᱢᱟ ᱢᱤᱫ ᱫᱚᱢ ᱜᱮᱠᱚ ᱜᱚᱡᱚᱜ ᱠᱟᱱ᱾ ᱡᱟᱦᱟᱸᱭ ᱨᱮᱸᱜᱮᱡ ᱚᱫᱷᱤᱱ ᱦᱚᱲ ᱧᱮᱞ ᱠᱚᱢ, ᱩᱱᱠᱩ ᱡᱟᱹᱨᱩᱨᱟᱛ ᱞᱟᱹᱜᱤᱫ ᱨᱳᱡᱮ ᱦᱤᱞᱳᱜ ᱠᱚ ᱜᱩᱡᱩᱜ ᱠᱟᱱᱟ᱾" ᱜᱟᱛᱮ ᱠᱚ, ᱵᱟᱹᱲᱤᱡ ᱯᱚᱭᱥᱟ ᱫᱚ ᱵᱟᱝ ᱦᱩᱭ ᱫᱟᱲᱮᱭᱟᱜᱼᱟ, ᱡᱟᱦᱟᱸ ᱟᱢ ᱟᱭᱢᱟ ᱫᱤᱱ ᱠᱷᱚᱱᱟᱜ ᱮᱢ ᱠᱟᱹᱢᱤᱭᱮᱫᱟ, ᱢᱮᱱᱠᱷᱟᱱ ᱚᱱᱛᱚᱨ ᱢᱚᱱᱮ ᱠᱷᱚᱡ ᱵᱟᱢ ᱠᱩᱥᱤᱭᱟᱜᱼᱟ᱾ ᱥᱮᱛᱟᱜ ᱠᱷᱚᱡ ᱟᱹᱭᱩᱵ ᱫᱷᱟᱹᱵᱤᱡ ᱠᱟᱹᱢᱤ ᱠᱟᱛᱮ ᱦᱚᱸ ᱟᱢᱟᱜ ᱯᱚᱠᱮᱴ ᱠᱷᱟᱹᱞᱤ ᱜᱮ ᱛᱟᱦᱮᱱ ᱠᱟᱱᱟ᱾ ᱵᱟᱹᱲᱤᱡ ᱫᱚ ᱱᱤᱭᱟᱹ ᱠᱟᱱᱟ᱾ ᱦᱚᱲ ᱠᱟᱨᱡᱟ ᱨᱮᱠᱚ ᱰᱩᱵᱩᱡᱚᱜ ᱠᱟᱱᱟ᱾ ᱵᱟᱹᱲᱤᱡ ᱫᱚ ᱱᱤᱭᱟᱹ ᱠᱟᱱᱟ᱾ ᱵᱚᱭᱦᱟ ᱵᱚᱭᱦᱟ ᱠᱚ ᱛᱟᱯᱟᱢᱚᱜ ᱛᱟᱦᱮᱱ ᱯᱚᱭᱥᱟ ᱞᱟᱹᱜᱤᱫ᱾ ᱵᱟᱹᱲᱤᱡ ᱫᱚ ᱱᱤᱭᱟᱹ ᱠᱟᱱᱟ᱾ ᱯᱚᱭᱥᱟ ᱠᱟᱢᱟᱣ ᱞᱟᱹᱜᱤᱫ ᱵᱟᱹᱲᱤᱡ ᱠᱟᱹᱢᱤ, ᱯᱚᱭᱥᱟ ᱠᱟᱢᱟᱣ ᱞᱟᱹᱜᱤᱫ ᱜᱟᱞᱟᱛ ᱠᱟᱹᱢᱤ ᱵᱟᱹᱲᱤᱡ ᱜᱮᱭᱟ᱾ ᱯᱚᱭᱥᱟ ᱫᱚ ᱚᱠᱟ ᱠᱷᱚᱡ ᱵᱟᱹᱲᱤᱡ ᱡᱤᱱᱤᱥ ᱫᱚ ᱦᱩᱭᱱᱟ? ᱟᱨᱮ ᱵᱚᱭᱦᱟ, ᱯᱚᱭᱥᱟ ᱢᱟ ᱯᱚᱭᱥᱟ ᱠᱟᱱ ᱜᱮ᱾ ᱛᱮᱦᱮᱧ ᱞᱟᱹᱴᱩ ᱥᱟᱣᱟᱞ ᱫᱚ ᱱᱤᱭᱟᱹ ᱠᱟᱱᱟ ᱠᱤ ᱯᱚᱭᱥᱟ ᱟᱢ ᱞᱟᱹᱴᱩ ᱦᱚᱲᱮ ᱵᱮᱱᱟᱣᱮᱫ ᱢᱮ ᱜᱮᱭᱟ᱾ ᱵᱟᱡᱮ ᱦᱚᱲ ᱠᱚ ᱢᱮᱱᱟ, ᱦᱮᱸ, ᱦᱮᱸ, ᱮᱠᱫᱚᱢ ᱥᱟᱹᱨᱤ ᱠᱟᱛᱷᱟ ᱠᱟᱱᱟ ᱵᱚᱭᱦᱟ, ᱯᱚᱭᱥᱟ ᱮᱠᱫᱚᱢ ᱟᱢ ᱞᱟᱹᱴᱩ ᱦᱚᱲᱮ ᱵᱮᱱᱟᱣᱮᱫ ᱢᱮ ᱜᱮᱭᱟᱭ᱾ ᱢᱮᱱᱠᱷᱟᱱ ᱱᱤᱭᱟᱹ ᱫᱚ ᱮᱠᱫᱚᱢ ᱵᱟᱹᱲᱤᱡ ᱠᱟᱛᱷᱟ ᱠᱟᱱᱟ᱾ ᱯᱚᱭᱥᱟ ᱟᱢ ᱛᱤᱥ ᱦᱚᱸ ᱞᱟᱹᱴᱩ ᱦᱚᱲ ᱵᱟᱭ ᱵᱮᱱᱟᱣ ᱫᱟᱲᱮᱭᱟᱢᱟ᱾ ᱟᱭᱢᱟ ᱚᱱᱠᱟ ᱦᱚᱲ ᱢᱮᱱᱟᱜ ᱠᱚᱣᱟ ᱡᱟᱦᱟᱸᱭ ᱫᱚ ᱠᱟᱨᱳᱲᱯᱚᱛᱤ ᱦᱚᱲ, ᱩᱱᱠᱩ ᱠᱟᱨᱡᱟ ᱨᱮᱠᱚ ᱰᱩᱵᱩᱡ ᱠᱟᱛᱮ ᱠᱚ ᱪᱟᱵᱟ ᱩᱛᱟᱹᱨ ᱠᱟᱱᱟ᱾ ᱟᱭᱢᱟ ᱚᱱᱠᱟ ᱟᱠᱚᱣᱟᱜ ᱚᱲᱟᱜ ᱫᱩᱣᱟᱹᱨ ᱦᱚᱸ ᱱᱤᱞᱚᱢ ᱩᱛᱟᱹᱨ ᱠᱟᱱ ᱛᱟᱠᱚᱣᱟ᱾ ᱚᱱᱠᱟᱱᱟᱜ ᱟᱭᱢᱟ ᱦᱟᱡᱟᱨᱚ ᱮᱠᱡᱟᱢᱯᱚᱞ ᱢᱮᱱᱟᱜᱼᱟ᱾ ᱟᱢᱮᱢ ᱵᱟᱲᱟᱭ ᱜᱮᱭᱟ ᱠᱚᱱ ᱵᱚᱱᱮᱜᱟ ᱠᱟᱨᱳᱲᱯᱚᱛᱤ ᱨᱮ ᱡᱟᱦᱟᱸᱭ ᱥᱩᱱᱤᱞ ᱠᱩᱢᱟᱨ 5 ᱠᱟᱨᱳᱲ ᱮ ᱡᱤᱛᱟᱹᱣ ᱞᱮᱱᱟ, ᱩᱱᱤ ᱱᱤᱛᱚᱜ ᱯᱷᱤᱨ ᱚᱱᱟ ᱚᱵᱚᱥᱛᱟ ᱨᱮᱜᱮ ᱢᱮᱱᱟᱭᱟ ᱡᱟᱦᱟᱸ ᱚᱵᱚᱥᱛᱟ ᱨᱮ ᱞᱟᱦᱟᱭ ᱛᱟᱦᱮᱸ ᱠᱟᱱᱟ᱾ ᱚᱱᱟ ᱤᱭᱟᱹᱛᱮ ᱩᱱᱤᱭᱟᱜ ᱦᱟᱞᱚᱛ ᱞᱟᱦᱟ ᱠᱷᱚᱡ ᱦᱚᱸ ᱮᱠᱫᱚᱢ ᱵᱟᱹᱲᱤᱡ ᱩᱛᱟᱹᱨ ᱠᱟᱱ ᱛᱟᱭᱟ᱾ ᱟᱭᱢᱟ ᱚᱱᱠᱟ ᱮᱠᱡᱟᱢᱯᱚᱞ ᱢᱮᱱᱟᱜᱼᱟ ᱦᱟᱡᱟᱨᱚ ᱨᱮ, ᱡᱟᱦᱟᱸᱭ ᱫᱚ ᱯᱚᱭᱥᱟ ᱠᱚ ᱠᱟᱢᱟᱣᱮᱫ ᱠᱟᱱ ᱜᱮᱭᱟ, ᱢᱮᱱᱠᱷᱟᱱ ᱚᱱᱟ ᱯᱚᱭᱥᱟ ᱨᱮᱭᱟᱜ ᱥᱚᱢᱚᱡᱽ ᱩᱱᱤ ᱵᱟᱭ ᱵᱩᱡᱽ ᱠᱟᱫᱟᱭ᱾ ᱟᱨ ᱨᱮᱸᱜᱮᱡ ᱦᱚᱲ ᱫᱚ ᱯᱚᱭᱥᱟ ᱨᱮᱭᱟᱜ ᱥᱚᱢᱚᱡᱽ ᱮᱠᱫᱚᱢ ᱜᱮ ᱵᱟᱵᱚᱱ ᱵᱟᱰᱟᱭᱟ᱾ ᱱᱤᱭᱟᱹ ᱡᱤᱱᱤᱥ ᱟᱵᱚ ᱦᱚᱲ ᱫᱚ ᱪᱮᱫ ᱞᱟᱹᱜᱤᱫ ᱚᱱᱟᱨᱮ ᱯᱚᱭᱥᱟ ᱵᱟᱵᱚᱱ ᱤᱱᱵᱷᱮᱥᱴ ᱛᱟᱦᱮᱱᱟ ᱥᱮ ᱵᱟᱵᱚᱱ ᱠᱷᱚᱨᱪᱟᱭ ᱛᱟᱦᱮᱱᱟ᱾ ᱟᱢ ᱤᱧᱟᱹᱜ ᱠᱟᱛᱷᱟ ᱟᱸᱡᱚᱢ ᱢᱮ, ᱡᱚᱠᱷᱚᱱ ᱟᱢ ᱵᱤᱱᱟᱹ ᱯᱚᱭᱥᱟ ᱛᱮ ᱯᱚᱭᱥᱟ ᱵᱟᱢ ᱠᱟᱢᱟᱣ ᱫᱟᱲᱮᱭᱟᱜ ᱠᱟᱱᱟ ᱥᱮ ᱯᱚᱭᱥᱟ ᱵᱟᱢ ᱵᱮᱱᱟᱣ ᱫᱟᱲᱮᱭᱟᱜ ᱠᱟᱱᱟ, ᱛᱚ ᱟᱢ ᱴᱷᱮᱡ ᱡᱚᱠᱷᱚᱱ ᱯᱚᱭᱥᱟ ᱛᱟᱦᱮᱱ ᱛᱩᱞᱩᱡ ᱦᱚᱸ ᱟᱢ ᱯᱚᱭᱥᱟ ᱵᱟᱢ ᱵᱮᱱᱟᱣ ᱫᱟᱲᱮᱭᱟᱜᱼᱟ᱾ ᱧᱮᱞ ᱢᱮ ᱵᱚᱭᱦᱟ, ᱥᱮᱭᱟᱨ ᱢᱟᱨᱠᱮᱴ, ᱥᱚᱱᱟ ᱪᱟᱸᱫᱤ, ᱯᱨᱚᱯᱟᱨᱴᱤ, ᱥᱮᱭᱟᱨ ᱵᱟᱡᱟᱨ, ᱱᱤᱭᱟᱹ ᱟᱢ ᱫᱚ ᱦᱟᱨᱰᱣᱟᱨᱠ ᱛᱮᱫᱚ ᱛᱤᱥ ᱦᱚᱸ ᱠᱤᱥᱟᱹᱬ ᱵᱟᱭ ᱵᱮᱱᱟᱣ ᱫᱟᱲᱮᱭᱟᱢᱟ᱾ ᱡᱚᱵ ᱛᱚᱠ ᱟᱢ ᱱᱤᱭᱟᱹ ᱠᱚᱨᱮ ᱟᱢ ᱯᱩᱨᱟᱹ ᱡᱟᱱᱠᱟᱨᱤ ᱵᱟᱢ ᱫᱚᱦᱚᱭᱟ, ᱛᱚᱵ ᱛᱚᱠ ᱟᱢ ᱛᱤᱥ ᱦᱚᱸ ᱵᱟᱢ ᱵᱮᱱᱟᱜᱼᱟ᱾ ᱥᱮ ᱚᱱᱟ ᱨᱮᱭᱟᱜ ᱛᱤᱱᱟᱹᱜ ᱮᱢ ᱵᱟᱲᱟᱭᱟ, ᱱᱤᱭᱟᱹ ᱦᱚᱸ ᱚᱱᱠᱟᱱ ᱡᱤᱱᱤᱥ ᱠᱟᱱ ᱜᱮᱭᱟ᱾ ᱟᱢ ᱛᱤᱱᱟᱹᱜ ᱫᱟᱨᱦᱟ ᱥᱮᱫ ᱮᱢ ᱵᱚᱞᱚᱜᱼᱟ, ᱩᱱᱟᱹᱜ ᱜᱮ ᱟᱢ ᱦᱚᱸ ᱯᱚᱭᱥᱟᱢ ᱠᱟᱢᱟᱣᱟ᱾ ᱪᱮᱫᱟᱜ ᱥᱮ ᱢᱚᱛᱤ ᱦᱟᱢᱮᱥᱟ ᱫᱟᱨᱦᱟ ᱨᱮᱜᱮ ᱠᱚ ᱧᱟᱢᱚᱜ ᱛᱟᱦᱮᱱᱟ᱾ ᱟᱨ ᱱᱤᱭᱟᱹ ᱡᱤᱱᱤᱥ ᱡᱩᱫᱤᱢ ᱪᱮᱫ ᱠᱮᱫᱟ ᱵᱟᱝ, ᱛᱚ ᱟᱢ ᱮᱴᱟᱜ ᱦᱚᱲ ᱠᱷᱚᱱ ᱟᱞᱟᱜᱽ ᱮᱢ ᱵᱮᱱᱟᱜᱼᱟ᱾ ᱱᱤᱭᱟᱹ ᱵᱷᱤᱰᱤᱭᱳ ᱨᱮᱫᱚ ᱠᱷᱟᱹᱞᱤ ᱯᱚᱭᱥᱟ ᱨᱮᱭᱟᱜ ᱜᱮ ᱠᱟᱛᱷᱟ ᱠᱟᱱᱟ᱾ ᱪᱮᱫᱟᱜ ᱨᱮᱸᱜᱮᱡ ᱦᱚᱲ ᱜᱮ ᱠᱷᱟᱹᱞᱤ ᱯᱚᱭᱥᱟ ᱫᱚᱨᱠᱟᱨ ᱠᱚ ᱠᱟᱱᱟ, ᱥᱮ ᱠᱤᱥᱟᱹᱬ ᱦᱚᱲ ᱦᱚᱸ ᱯᱚᱭᱥᱟ ᱫᱚᱨᱠᱟᱨ ᱠᱚ ᱠᱟᱱᱟ? ᱵᱟᱝ, ᱱᱚᱝᱠᱟ ᱫᱚ ᱟᱞᱚᱢ ᱦᱩᱫᱤᱥᱟ᱾ ᱛᱤᱱᱟᱹᱜ ᱨᱮᱸᱜᱮᱡ ᱦᱚᱲ ᱫᱚᱨᱠᱟᱨ ᱵᱚᱱ ᱠᱟᱱᱟ ᱯᱚᱭᱥᱟ, ᱩᱱᱟᱹᱜ ᱜᱮ ᱠᱤᱥᱟᱹᱬ ᱦᱚᱲ ᱦᱚᱸ ᱫᱚᱨᱠᱟᱨ ᱠᱚ ᱠᱟᱱᱟ᱾ ᱨᱮᱸᱜᱮᱡ ᱦᱚᱲᱟᱜ ᱯᱨᱚᱵᱞᱮᱢ ᱟᱞᱟᱜᱽ ᱢᱮᱱᱟᱜᱼᱟ ᱟᱨ ᱠᱤᱥᱟᱹᱬ ᱦᱚᱲᱟᱜ ᱯᱨᱚᱵᱞᱮᱢ ᱦᱚᱸ ᱟᱞᱟᱜᱽ ᱢᱮᱱᱟᱜᱼᱟ᱾ ᱨᱮᱸᱜᱮᱡ ᱦᱚᱲᱟᱜ ᱥᱟᱱᱟᱢ ᱠᱷᱚᱱ ᱞᱟᱹᱴᱩ ᱯᱨᱚᱵᱞᱮᱢ ᱫᱚ ᱯᱚᱭᱥᱟ ᱠᱟᱱ ᱜᱮᱭᱟ, ᱪᱮᱫᱟᱜ ᱥᱮ ᱯᱚᱠᱮᱴ ᱨᱮ ᱯᱚᱭᱥᱟ ᱜᱮ ᱵᱟᱹᱱᱩᱜ᱾ ᱫᱚᱥᱟᱨ ᱡᱤᱱᱤᱥ, ᱟᱢ ᱯᱚᱭᱥᱟ ᱨᱮᱭᱟᱜ ᱯᱨᱚᱵᱞᱮᱢ ᱯᱩᱨᱟᱹᱣ ᱠᱷᱟᱹᱛᱤᱨ ᱛᱮ ᱟᱢ ᱮᱴᱟᱜ ᱦᱚᱲ ᱴᱷᱮᱱ ᱟᱨᱦᱚᱸ ᱠᱟᱨᱡᱟᱢ ᱦᱟᱛᱟᱣᱟ᱾ ᱢᱮᱱᱠᱷᱟᱱ ᱩᱱᱠᱩ ᱪᱤᱠᱟᱛᱮ ᱰᱤᱯᱨᱮᱥᱚᱱ ᱨᱮᱠᱚ ᱪᱟᱞᱟᱜ ᱛᱟᱦᱮᱱᱟ? ᱩᱱᱠᱩ ᱪᱮᱫ ᱯᱨᱚᱵᱞᱮᱢ ᱢᱮᱱᱟᱜ ᱛᱟᱠᱚᱣᱟ? ᱩᱱᱠᱩᱣᱟᱜ ᱦᱚᱸ ᱚᱱᱠᱟ ᱜᱮ ᱯᱨᱚᱵᱞᱮᱢ ᱢᱮᱱᱟᱜᱼᱟ᱾ ᱟᱵᱚ ᱡᱮᱭᱥᱮ ᱟᱵᱚ ᱫᱚ ᱯᱚᱭᱥᱟ ᱞᱟᱹᱜᱤᱫ ᱯᱨᱚᱵᱞᱮᱢ ᱢᱮᱱᱟᱜ ᱛᱟᱵᱚᱱᱟ, ᱢᱮᱱᱠᱷᱟᱱ ᱩᱱᱠᱩ ᱫᱚ ᱯᱚᱭᱥᱟ ᱞᱟᱹᱜᱤᱫ ᱫᱚ, ᱯᱚᱭᱥᱟ ᱢᱟ ᱟᱹᱰᱤ ᱰᱷᱮᱨ ᱯᱚᱭᱥᱟ ᱢᱮᱱᱟᱜ ᱛᱟᱠᱚ, ᱢᱮᱱᱠᱷᱟᱱ ᱩᱱᱠᱩ ᱫᱚ ᱯᱚᱭᱥᱟ ᱞᱟᱹᱜᱤᱫ ᱫᱚ ᱯᱨᱚᱵᱞᱮᱢ ᱫᱚ ᱵᱟᱹᱱᱩᱜ ᱛᱟᱠᱚᱣᱟ᱾ ᱩᱱᱠᱩ ᱫᱚ ᱚᱱᱟ ᱯᱚᱭᱥᱟ ᱚᱠᱟ ᱨᱮᱠᱚ ᱠᱷᱚᱨᱪᱟᱭᱟ, ᱚᱱᱮ ᱚᱱᱟ ᱯᱨᱚᱵᱞᱮᱢ ᱢᱮᱱᱟᱜ ᱛᱟᱠᱚᱣᱟ᱾ ᱪᱮᱫ ᱨᱮᱧ ᱤᱱᱵᱷᱮᱥᱴᱟ, ᱪᱮᱫ ᱨᱮᱧ ᱞᱟᱜᱟᱣ ᱛᱤᱧᱟᱹ ᱱᱤᱭᱟᱹ ᱯᱚᱭᱥᱟ? ᱛᱚ ᱜᱟᱛᱮ ᱠᱚ, ᱠᱚᱥᱴᱚ ᱫᱚ ᱨᱮᱸᱜᱮᱡ ᱦᱚᱲ ᱮᱥᱠᱟᱨ ᱫᱚ ᱵᱟᱝ, ᱟᱞᱚᱯᱮ ᱮᱥᱠᱟᱨᱚᱜᱼᱟ᱾ ᱠᱚᱥᱴᱚ ᱫᱚ ᱠᱤᱥᱟᱹᱬ ᱦᱚᱲᱟᱜ ᱦᱚᱸ ᱠᱚᱥᱴᱚ ᱢᱮᱱᱟᱜᱼᱟ᱾ ᱪᱟᱦᱮ ᱟᱢ ᱨᱮᱸᱜᱮᱡ ᱢᱮᱱᱟᱢ, ᱪᱟᱦᱮ ᱟᱢ ᱠᱤᱥᱟᱹᱬ ᱢᱮᱱᱟᱢ, ᱥᱚᱢᱚᱥᱭᱟ ᱫᱚ ᱥᱟᱱᱟᱢ ᱦᱚᱲᱟᱜ ᱵᱟᱨᱟᱵᱟᱨ ᱜᱮ ᱢᱮᱱᱟᱜᱼᱟ᱾ ᱦᱚᱲ ᱠᱚ ᱢᱮᱱ ᱛᱟᱦᱮᱱᱟ, ᱯᱚᱭᱥᱟ ᱦᱮᱡ ᱞᱮᱱᱠᱷᱟᱡ ᱥᱟᱞᱟ ᱯᱨᱚᱵᱞᱮᱢ ᱪᱟᱵᱟᱜ ᱛᱟᱦᱮᱱ, ᱢᱮᱱᱠᱷᱟᱱ ᱯᱚᱭᱥᱟ ᱦᱮᱡ ᱞᱮᱱᱠᱷᱟᱡ ᱟᱨᱦᱚᱸ ᱱᱟᱣᱟ ᱯᱨᱚᱵᱞᱮᱢ ᱛᱤᱸᱜᱩᱜ ᱛᱟᱦᱮᱱ ᱚᱸᱰᱮ᱾ ᱟᱹᱰᱤ ᱡᱟᱹᱥᱛᱤ ᱯᱚᱭᱥᱟ ᱠᱟᱢᱟᱣ ᱥᱟᱱᱟᱭᱮᱫ ᱢᱮᱭᱟ, ᱛᱚ ᱟᱢ ᱤᱧ ᱱᱮᱠᱥᱴ ᱵᱷᱤᱰᱤᱭᱳᱧ ᱵᱮᱱᱟᱣᱟ᱾ ᱱᱮᱠᱥᱴ ᱵᱷᱤᱰᱤᱭᱳ ᱨᱮ ᱯᱟᱸᱪᱴᱤ ᱚᱱᱠᱟᱱᱟᱜ ᱠᱟᱛᱷᱟᱧ ᱞᱟᱹᱭᱟ ᱡᱟᱦᱟᱸ ᱫᱚ ᱟᱢᱟᱜ ᱞᱟᱭᱤᱯᱷ ᱨᱮ ᱟᱹᱰᱤ ᱤᱢᱯᱚᱨᱴᱮᱱᱴ ᱜᱮᱭᱟ᱾ ᱟᱨ ᱡᱩᱫᱤ ᱚᱱᱟ ᱠᱟᱛᱷᱟᱢ ᱟᱸᱡᱚᱢ ᱠᱮᱫᱟ ᱥᱮ ᱚᱱᱟ ᱵᱷᱤᱰᱤᱭᱳᱢ ᱧᱮᱞ ᱠᱮᱫᱟ, ᱛᱚ ᱟᱱᱮ ᱣᱟᱞᱟ ᱠᱟᱞ ᱨᱮ ᱟᱢᱟᱜ ᱯᱚᱭᱥᱟ ᱨᱮᱭᱟᱜ ᱥᱚᱢᱚᱥᱭᱟ ᱵᱟᱝ ᱦᱩᱭᱩᱜ ᱛᱟᱢᱟ᱾ ᱛᱚ ᱟᱹᱰᱤ ᱟᱹᱰᱤ ᱥᱟᱨᱦᱟᱣ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ᱾ ᱟᱨ ᱡᱟᱦᱟᱸᱭ ᱠᱚ ᱡᱩᱫᱤ ᱵᱟᱯᱮ ᱥᱟᱵᱥᱠᱨᱟᱭᱤᱵ ᱠᱟᱜ ᱛᱟᱵᱚᱱᱟ, ᱢᱟ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ ᱟᱨ ᱡᱟᱫᱟ ᱥᱮ ᱡᱟᱫᱟ ᱯᱮ ᱥᱮᱭᱟᱨ ᱛᱟᱵᱚᱱᱟ᱾ ᱯᱷᱤᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱚᱵ ᱛᱚᱠ ᱠᱮ ᱞᱤᱭᱮ ᱡᱚᱦᱟᱨ᱾